ᱪᱤ, ᱪᱤ, ᱪᱤ᱾ ᱦᱚᱲ ᱨᱮᱱ ᱜᱩᱨᱤᱡ ᱢᱟᱸᱫᱤ ᱢᱟᱫ ᱡᱷᱩᱲ ᱠᱚᱨᱮᱱ ᱜᱩᱰᱩ ᱠᱚᱢ ᱠᱩᱢᱵᱽᱲᱩ ᱪᱟᱵᱟ ᱠᱮᱫ ᱠᱚᱣᱟ᱾ ᱪᱮᱫᱟᱜ ᱮᱢ ᱠᱩᱢᱵᱽᱲᱩᱭᱮᱫ ᱠᱚᱣᱟ ᱵᱮ? ᱪᱮᱫᱟᱜ ᱮᱢ ᱠᱩᱢᱵᱽᱲᱩᱭᱮᱫ ᱠᱚᱣᱟ ᱜᱩᱰᱩ ᱫᱚ ᱩᱱᱟᱹᱜ ᱫᱚ? ᱢᱟ ᱞᱟᱹᱭ ᱢᱮ, ᱟᱢ ᱱᱤᱛᱚᱜ ᱪᱮᱫ ᱤᱧ ᱪᱤᱠᱟᱹ ᱢᱮᱭᱟ? ᱞᱟᱹᱭ ᱢᱮ, ᱪᱮᱫ ᱤᱧ ᱪᱤᱠᱟᱹ ᱢᱮᱭᱟ? ᱥᱟᱨ, ᱤᱧ ᱫᱚ ᱟᱢᱟᱜ ᱢᱟᱫ ᱡᱷᱩᱲ ᱨᱮᱱ ᱜᱩᱰᱩ ᱫᱚ ᱵᱟᱹᱧ ᱠᱩᱢᱵᱽᱲᱩ ᱟᱠᱟᱫ ᱠᱚᱣᱟ᱾ ᱚᱠᱟᱨᱮᱢ ᱧᱮᱞ ᱠᱟᱫᱤᱧ ᱛᱮ ᱜᱩᱰᱩ ᱠᱩᱢᱵᱽᱲᱩ? ᱤᱧᱮᱢ ᱥᱟᱵ ᱟᱹᱜᱩ ᱟᱠᱟᱫᱤᱧᱟ, ᱚᱠᱟᱨᱮᱢ ᱧᱮᱞ ᱠᱟᱫᱤᱧ ᱛᱮ? ᱚᱠᱟᱨᱮᱢ ᱧᱮᱞ ᱠᱤᱫᱤᱧᱟ ᱤᱧ? ᱢᱟ ᱞᱟᱹᱭ ᱢᱮ᱾ ᱤᱧ ᱯᱩᱞᱤᱥ ᱪᱮᱛᱟᱱ ᱨᱮ ᱱᱚᱝᱠᱟᱢ ᱨᱚᱲ ᱫᱟ? ᱦᱟᱯᱮ ᱞᱟᱝ ᱵᱩᱡᱷᱟᱹᱣ ᱢᱮᱭᱟ ᱟᱢ ᱫᱚ ᱦᱟᱸᱜ᱾ ᱮᱭᱟ, ᱮ ᱴᱚᱭᱟ, ᱚᱠᱟᱭᱱᱟᱢ ᱭᱟ? ᱫᱮᱞᱟ ᱥᱮ ᱱᱩᱭ ᱫᱚ ᱠᱟᱹᱴᱤᱡ ᱞᱟᱝ ᱵᱩᱡᱷᱟᱹᱣ ᱞᱟᱭ ᱜᱮ᱾ ᱱᱩᱭ ᱫᱚ ᱡᱩᱛ ᱛᱮ ᱵᱟᱝ ᱵᱩᱡᱷᱟᱹᱣ ᱞᱮᱠᱷᱟᱱ ᱫᱚ ᱵᱟᱝ ᱦᱩᱭᱩᱜᱼᱟ᱾ ᱮᱭᱟ, ᱮ ᱴᱚᱭᱟ, ᱦᱤᱡᱩᱜ ᱢᱮᱥᱮ ᱭᱟ᱾ ᱟᱨᱮ, ᱪᱮᱫ ᱮᱢ ᱪᱤᱠᱟᱭ ᱛᱤᱧᱟ ᱭᱟ? ᱪᱮᱫ ᱮᱢ ᱪᱤᱠᱟᱭ ᱛᱤᱧᱟ? ᱪᱮᱫ ᱤᱧ ᱪᱮᱠᱟᱭ ᱛᱟᱢᱟ? ᱟᱹᱣᱨᱤᱢ ᱵᱩᱡᱤᱧᱟ ᱤᱧ ᱚᱠᱚᱭ ᱠᱟᱹᱱᱟᱹᱧ᱾ ᱮᱭᱟ, ᱮ ᱴᱚᱭᱟ, ᱦᱤᱡᱩᱜ ᱢᱮᱥᱮ ᱭᱟ᱾ ᱴᱚᱭᱟ, ᱴᱚᱭᱟ, ᱮᱭᱟ, ᱮ ᱴᱚᱭᱟ᱾ ᱦᱳᱭ ᱥᱟᱨ, ᱞᱟᱹᱭ ᱢᱮ ᱪᱮᱫ? ᱛᱟᱨ ᱢᱟᱱᱮ ᱤᱧ ᱮᱱᱟᱱ ᱠᱷᱚᱡ ᱞᱟᱱᱰᱨᱤ ᱛᱚᱯᱟᱜ ᱧᱟᱢᱤᱧ ᱦᱚᱦᱚᱣᱟᱢ ᱠᱟᱱᱟ, ᱪᱮᱫ ᱦᱚᱸ ᱵᱟᱢ ᱟᱸᱡᱚᱢ ᱠᱟᱜᱼᱟ, ᱦᱮᱸ? ᱵᱟᱝ᱾ ᱛᱟᱨ ᱢᱟᱱᱮ ᱥᱟᱦᱮᱵᱽ ᱡᱟᱦᱟᱱᱟᱜ ᱢᱮᱛᱟᱢ ᱨᱮᱦᱚᱸ ᱟᱢ ᱫᱚ ᱪᱮᱫ ᱦᱚᱸ ᱵᱟᱢ ᱟᱸᱡᱚᱢᱟ? ᱟᱢ ᱛᱮᱜᱮᱢ ᱡᱟᱦᱟᱸ ᱞᱮᱠᱟᱭᱮᱫᱟ, ᱤᱧᱟᱹᱜ ᱠᱟᱛᱷᱟ ᱜᱮ ᱵᱟᱢ ᱟᱸᱡᱚᱢ ᱮᱫᱟ, ᱠᱷᱟᱹᱞᱤ ᱛᱷᱟᱢᱟᱠᱩᱨᱮᱢ ᱵᱮᱱᱟᱣ ᱮᱫᱟ᱾ ᱥᱟᱨ, ᱚᱱᱠᱟ ᱫᱚᱠᱚ ᱪᱟᱯᱟᱫ ᱠᱚᱣᱟ, ᱡᱟᱦᱟᱸ ᱠᱟᱨᱚᱱ ᱡᱚᱥ ᱞᱮᱱᱠᱷᱟᱱ ᱪᱮᱫ ᱦᱩᱭᱩᱜ ᱛᱤᱧᱟ, ᱞᱮᱯᱲᱟ ᱠᱚᱛᱷᱟᱠᱟᱨ᱾ ᱪᱮᱫ ᱮᱢ ᱞᱟᱹᱭ ᱠᱮᱫᱟ? ᱟᱨᱮ, ᱪᱮᱫ ᱦᱚᱸ ᱵᱟᱝ᱾ ᱟᱨ ᱚᱱᱟ ᱛᱤ ᱛᱷᱟᱭᱚ ᱠᱚᱫᱚ ᱪᱮᱫ ᱮᱢ ᱪᱮᱠᱟᱭᱮᱫ ᱛᱟᱦᱮᱱᱟ? ᱥᱟᱨ, ᱚᱱᱟ ᱫᱚ ᱛᱷᱟᱢᱟᱠᱩᱨᱤᱧ ᱡᱚᱢᱮᱫ ᱛᱟᱦᱮᱱᱟ᱾ ᱪᱮᱫ ᱛᱷᱟᱢᱟᱠᱩᱨᱮᱢ ᱡᱚᱢᱮᱫ ᱛᱟᱦᱮᱱᱟ? ᱱᱚᱸᱰᱮ ᱫᱚ ᱟᱢ ᱫᱚ ᱛᱷᱟᱢᱟᱠᱩᱨ ᱡᱚᱢᱮᱢ ᱦᱮᱡ ᱠᱟᱱᱟ ᱥᱮ ᱰᱤᱭᱩᱴᱤ ᱞᱟᱹᱜᱤᱫ ᱮᱢ ᱦᱮᱡ ᱠᱟᱱᱟ? ᱥᱟᱨ, ᱱᱚᱸᱰᱮ ᱫᱚ ᱛᱷᱟᱢᱟᱠᱩᱨ ᱡᱚᱢ ᱞᱟᱹᱜᱤᱫ ᱫᱚ ᱵᱟᱝ, ᱰᱤᱭᱩᱴᱤ ᱞᱟᱹᱜᱤᱫ ᱜᱤᱧ ᱦᱤᱡᱩᱜ ᱛᱟᱦᱮᱱᱟ᱾ ᱰᱤᱭᱩᱴᱤ ᱞᱟᱹᱜᱤᱫ ᱮᱢ ᱦᱤᱡᱩᱜ ᱛᱟᱦᱮᱱᱟ? ᱛᱚᱵᱮ ᱱᱚᱸᱰᱮ ᱫᱚ ᱟᱨ ᱥᱟᱨ, ᱪᱮᱫ? ᱚᱲᱟᱜ ᱤᱧ ᱪᱟᱞᱟᱜᱼᱟ, ᱤᱧ ᱜᱚᱜᱚ ᱪᱤᱞᱤ ᱜᱩᱰᱩ ᱡᱤᱞᱮ ᱩᱛᱩ ᱟᱠᱟᱫᱟ, ᱱᱤᱛᱚᱜ ᱠᱷᱟᱡ ᱞᱚᱞᱚ ᱞᱚᱞᱚᱧ ᱡᱚᱢᱟ ᱟᱨ ᱵᱟᱠᱷᱟᱡ ᱞᱟᱲᱮᱡᱚᱜᱼᱟ᱾ ᱪᱩᱯ, ᱪᱩᱯ, ᱫᱩᱲᱩᱵ ᱢᱮ᱾ ᱴᱷᱤᱠ ᱜᱮᱭᱟ, ᱴᱷᱤᱠ ᱜᱮᱭᱟ, ᱫᱩᱲᱩᱵ ᱠᱟᱹᱱᱟᱹᱧ, ᱟᱞᱚᱢ ᱡᱷᱩᱠᱟᱹᱲᱚᱜᱼᱟ᱾ ᱮᱭᱟ, ᱮ ᱴᱚᱭᱟ᱾ ᱥᱟᱨ, ᱨᱤᱯᱳᱨᱴ ᱤᱧ ᱚᱞᱟ, ᱢᱤᱫᱴᱮᱱ ᱠᱩᱲᱤ ᱜᱤᱫᱽᱨᱟᱹ ᱟᱹᱰᱤ ᱜᱮᱭ ᱯᱟᱨᱤᱥᱟᱱ ᱪᱟᱵᱟᱣ ᱠᱟᱫᱤᱧᱟ᱾ ᱟᱪᱪᱷᱟ, ᱱᱟᱛᱮ ᱦᱤᱡᱩᱜ ᱢᱮ᱾ ᱟᱢ ᱞᱟᱹᱭ ᱢᱮ, ᱡᱟᱦᱟᱸᱭ ᱠᱚ ᱟᱢᱟᱜ ᱱᱟᱢᱵᱟᱨ ᱵᱟᱢ ᱮᱢ ᱠᱟᱜ ᱠᱚᱣᱟ ᱛᱚ? ᱟᱨᱮ ᱵᱟᱝ ᱥᱟᱨ, ᱤᱧᱟᱹᱜ ᱢᱳᱵᱟᱭᱤᱞ ᱜᱮ ᱦᱮᱠ ᱠᱟᱱ ᱛᱤᱧᱟᱹ, ᱡᱟᱦᱟᱸᱭ ᱴᱷᱮᱡ ᱜᱮ ᱯᱷᱳᱱ ᱤᱧ ᱞᱟᱜᱟᱣᱮᱜᱼᱟ, ᱩᱱᱤ ᱠᱩᱲᱤ ᱜᱤᱫᱽᱨᱟᱹ ᱜᱮᱭ ᱨᱚᱲᱮᱜᱼᱟ᱾ ᱟᱪᱪᱷᱟ, ᱢᱟᱥᱮ ᱰᱟᱭᱮᱞ ᱠᱟᱛᱮ ᱩᱫᱩᱜ ᱢᱮ᱾ ᱴᱷᱤᱠ ᱜᱮᱭᱟ ᱥᱟᱨ, ᱱᱤᱛ ᱜᱤᱧ ᱩᱫᱩᱜ ᱮᱫᱟ᱾ कॉल करने के लिए आपके अकाउंट में पर्याप्त बैलेंस नहीं है। कृपया तुरंत रिचार्ज कराएं। ᱥᱟᱨ, ᱟᱸᱡᱚᱢ ᱠᱮᱜᱼᱟᱢ, ᱟᱸᱡᱚᱢ ᱠᱮᱜᱼᱟᱢ, ᱩᱱᱤ ᱠᱩᱲᱤ ᱜᱤᱫᱽᱨᱟᱹ ᱟᱸᱫᱚᱢ ᱥᱚᱢᱚᱭ ᱦᱤᱱᱫᱤ ᱛᱮᱦᱚᱸᱭ ᱨᱚᱲᱮᱜᱼᱟ᱾ ᱪᱚᱞ, ᱞᱚᱜᱚᱱ ᱫᱟᱹᱲ ᱢᱮ ᱱᱚᱰᱮ ᱠᱷᱚᱡ᱾ ᱪᱮᱫ ᱥᱟᱨ, ᱪᱮᱫ? ᱫᱟᱹᱲ ᱢᱮ ᱱᱚᱰᱮ ᱠᱷᱚᱡ᱾ ᱟᱨᱮ, ᱪᱮᱠᱟᱭᱮᱱᱟ ᱥᱟᱨ? ᱪᱟᱞᱟᱜ ᱠᱟᱱᱟᱢ᱾ ᱥᱟᱨ, ᱤᱧᱤᱧ ᱪᱟᱞᱟᱜᱼᱟ᱾ ᱪᱩᱯ, ᱛᱷᱤᱨᱚᱜ ᱢᱮ᱾ ᱟᱢ ᱞᱟᱹᱭ ᱢᱮ, ᱚᱠᱟᱨᱮ ᱠᱩᱢᱵᱽᱲᱩ ᱠᱟᱛᱮ ᱩᱱᱟᱹᱜ ᱜᱟᱱ ᱜᱩᱰᱩᱢ ᱫᱚᱦᱚ ᱟᱠᱟᱫ ᱠᱚᱣᱟ? ᱥᱟᱨ, ᱤᱧ ᱫᱚ ᱜᱚᱡ ᱠᱟᱛᱮ ᱵᱟᱹᱧ ᱠᱩᱢᱵᱽᱲᱩ ᱟᱠᱟᱫ ᱠᱚᱣᱟ, ᱥᱟᱨ᱾ ᱤᱧ ᱫᱚ ᱟᱞᱚᱢ ᱫᱳᱥᱮᱧᱟ, ᱤᱧ ᱫᱚ ᱜᱚᱡ ᱠᱟᱛᱮ ᱵᱟᱹᱧ ᱠᱩᱢᱵᱽᱲᱩ ᱟᱠᱟᱫ ᱠᱚᱣᱟ᱾ ᱵᱟᱢ ᱠᱩᱢᱵᱽᱲᱩ ᱟᱠᱟᱫ ᱠᱚᱣᱟ? ᱛᱚᱵᱮ ᱚᱠᱚᱭ ᱠᱩᱢᱵᱽᱲᱩ ᱟᱠᱟᱫ ᱠᱚᱣᱟ? ᱟᱛᱳ ᱨᱮᱱ ᱡᱚᱛᱚ ᱜᱩᱨᱤᱡ ᱢᱟᱸᱫᱮ ᱟᱨ ᱢᱟᱫ ᱡᱷᱩᱲ ᱨᱮ ᱢᱤᱫᱴᱮᱱ ᱜᱩᱰᱩ ᱵᱟᱹᱱᱩᱜ ᱠᱚᱣᱟ᱾ ᱚᱠᱚᱭ ᱠᱩᱢᱵᱽᱲᱩᱭᱮᱫ ᱠᱚᱣᱟ ᱛᱚᱵᱮ? ᱟᱢ ᱵᱟᱢ ᱠᱩᱢᱵᱽᱲᱩ ᱟᱠᱟᱫ ᱠᱚ ᱠᱷᱟᱡ ᱫᱚ? ᱥᱟᱨ, ᱤᱧ ᱫᱚ ᱜᱩᱰᱩ ᱫᱚ ᱵᱟᱹᱧ ᱠᱩᱢᱵᱽᱲᱩ ᱟᱠᱟᱫ ᱠᱚᱣᱟ, ᱥᱟᱨ, ᱤᱧ ᱫᱚ ᱜᱩᱰᱩ ᱫᱚ ᱵᱟᱹᱧ ᱠᱩᱢᱵᱽᱲᱩ ᱟᱠᱟᱫ ᱠᱚᱣᱟ᱾ ᱟᱛᱳ ᱨᱮᱱ ᱩᱱᱟᱹᱜ ᱜᱟᱱ ᱦᱚᱲ ᱛᱟᱦᱮᱱ ᱛᱩᱞᱩᱡ ᱟᱢ ᱮᱠᱷᱟᱭ ᱛᱮ ᱪᱤᱠᱟᱛᱮᱢ ᱠᱩᱢᱵᱽᱲᱩ ᱠᱮᱫ ᱠᱚᱣᱟ ᱩᱱᱟᱹᱜ ᱜᱟᱱ? ᱪᱤᱠᱟᱛᱮᱢ ᱜᱚᱡ ᱠᱮᱫ ᱠᱚᱣᱟ ᱩᱱᱟᱹᱜ ᱜᱟᱱ ᱜᱩᱰᱩ? ᱥᱟᱨ, ᱵᱟᱰᱟᱭ ᱥᱟᱱᱟᱭᱮᱫ ᱢᱮᱭᱟ? 500 ᱴᱟᱠᱟ ᱩᱰᱩᱠ ᱢᱮ, ᱫᱮᱱᱤᱧ ᱞᱟᱹᱭᱟᱢ ᱠᱟᱱᱟ᱾ 500 ᱴᱟᱠᱟ? ᱦᱮᱸ ᱥᱟᱨ, ᱱᱚᱣᱟ ᱫᱚ ᱩᱱᱟᱹᱜ ᱫᱚ ᱵᱟᱝ ᱟᱞᱜᱟᱣᱟ᱾ ᱤᱧ 1000 ᱴᱟᱠᱟ ᱮᱢ ᱠᱟᱛᱮ ᱜᱩᱰᱩ ᱜᱚᱡ ᱨᱮᱱᱟᱜ ᱠᱳᱨᱥ ᱤᱧ ᱥᱮᱬᱟ ᱟᱠᱟᱫᱟ, ᱟᱨ ᱟᱢ ᱫᱚ ᱯᱷᱤᱨᱤ ᱯᱷᱤᱨᱤ ᱫᱚ ᱵᱟᱹᱧ ᱥᱮᱬᱟ ᱟᱢᱟ᱾ ᱛᱟᱨ ᱢᱟᱱᱮ ᱟᱢ ᱫᱚ ᱵᱟᱢ ᱞᱟᱹᱭᱟ ᱤᱧ ᱴᱷᱮᱡ? ᱵᱟᱝ ᱥᱟᱨ, ᱵᱟᱹᱧ ᱞᱟᱹᱭᱟᱢᱟ᱾ ᱤᱧ ᱫᱚ ᱩᱱᱟᱹᱜ ᱫᱚ ᱵᱟᱹᱧ ᱞᱮᱞᱦᱟᱣᱟ ᱡᱮ ᱢᱮᱱᱛᱮ ᱯᱷᱤᱨᱤ ᱛᱮᱧ ᱞᱟᱹᱭᱟᱢᱟ᱾ ᱦᱟᱯᱮ, ᱟᱢ ᱫᱚ ᱱᱚᱝᱠᱟ ᱨᱮᱫᱚ ᱵᱟᱝ ᱵᱩᱡᱷᱟᱹᱜ ᱠᱟᱱᱟ ᱛᱚ᱾ ᱟᱢ ᱫᱚᱞᱟᱝ ᱵᱩᱡᱽ ᱦᱚᱪᱚᱭᱮᱫ ᱢᱮᱭᱟ ᱦᱟᱸᱜ᱾ ᱭᱟ, ᱮ ᱴᱚᱭᱟ᱾ ᱴᱚᱭᱟ᱾ ᱥᱟᱨᱟᱜ ᱠᱷᱚᱱ ᱦᱮᱡ ᱠᱟᱛᱮ ᱛᱷᱟᱱᱟ ᱠᱚᱨᱮ ᱢᱮᱱᱟᱜ ᱫᱟᱨ ᱵᱟᱴᱟ ᱥᱟᱞᱟ ᱜᱮ ᱟᱢ ᱫᱚᱞᱟᱝ ᱮᱢᱟᱢ ᱠᱟᱱᱟ ᱦᱟᱸᱜ ᱯᱚᱭᱥᱟ᱾